2024 ᱨᱮ ᱡᱟᱦᱟᱸᱭ ᱥᱟᱱᱛᱟᱲ ᱜᱤᱫᱽᱨᱟᱹ ᱠᱚ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱ ᱛᱟᱵᱚᱱᱟ, ᱢᱟᱫᱽᱫᱷᱚᱢᱤᱠ, ᱩᱪᱪᱚ ᱢᱟᱫᱽᱫᱷᱚᱢᱤᱠ ᱠᱚ ᱮᱢᱟ, ᱩᱱᱠᱩ ᱜᱤᱫᱽᱨᱟᱹ ᱠᱚ ᱥᱯᱮᱥᱟᱞᱤ ᱠᱳᱪᱤᱝ ᱨᱮᱭᱟᱜ ᱡᱟᱣ ᱥᱮᱨᱢᱟ ᱜᱮ ᱵᱮᱵᱚᱥᱛᱷᱟ ᱦᱩᱭᱩᱜᱼᱟ᱾ ᱱᱮᱥ ᱫᱚ ᱯᱩᱨᱩᱞᱤᱭᱟᱹ ᱡᱮᱞᱟ ᱨᱮᱱᱟᱜ ᱱᱮᱛᱩᱲᱤᱭᱟᱹ ᱛᱷᱟᱱᱟ ᱱᱚᱣᱟ ᱡᱚᱱᱟᱨᱫᱚᱱᱰᱤ HS school ᱨᱮ ᱵᱮᱵᱚᱥᱛᱷᱟ ᱦᱩᱭ ᱠᱟᱱᱟ᱾ ᱫᱟᱨᱟᱭ ᱠᱟᱱ ᱚᱠᱴᱳᱵᱚᱨ ᱨᱮᱱᱟᱜ, ᱢᱟᱱᱮ 27 ᱠᱷᱚᱱᱟᱜ ᱱᱚᱵᱷᱮᱢᱵᱚᱨ ᱨᱮᱱᱟᱜ 9 ᱛᱟᱹᱨᱤᱠᱷ ᱫᱷᱟᱹᱵᱤᱡ, ᱱᱚᱣᱟ 14 ᱫᱤᱱ ᱨᱮᱱᱟᱜ ᱡᱟᱦᱟᱸ ᱩᱱᱠᱩᱣᱟᱜ ᱥᱯᱮᱥᱟᱞ ᱠᱳᱪᱤᱝ ᱨᱮᱭᱟᱜ ᱵᱮᱵᱚᱥᱛᱷᱟ ᱦᱩᱭ ᱠᱟᱱᱟ ᱯᱚᱪᱷᱤᱢ ᱵᱟᱝᱞᱟ ᱥᱟᱱᱛᱟᱲᱤ ᱢᱟᱪᱮᱫ ᱥᱮᱢᱞᱮᱫ ᱯᱟᱦᱴᱟ ᱠᱷᱚᱱ᱾ ᱱᱚᱣᱟ ᱞᱟᱹᱜᱤᱫ ᱜᱮ ᱱᱚᱰᱮ ᱛᱮᱦᱮᱧ ᱡᱚᱱᱟᱨᱫᱚᱱᱰᱤ HS school ᱨᱮᱱ ᱦᱮᱰᱢᱟᱥᱴᱟᱨ ᱥᱟᱶ ᱟᱞᱮ ᱞᱮ ᱧᱟᱯᱟᱢ ᱪᱟᱞᱟᱣ ᱮᱱᱟ᱾ ᱧᱟᱯᱟᱢ ᱠᱟᱛᱮᱫ ᱩᱱᱤ ᱟᱵᱚ ᱚᱱᱟ ᱢᱟᱪᱮᱫ ᱥᱮᱢᱞᱮᱫ ᱯᱟᱦᱴᱟ ᱨᱮᱱᱟᱜ ᱡᱟᱦᱟᱸ ᱥᱟᱸᱫᱮᱥ, ᱚᱱᱟ ᱞᱮ ᱮᱢᱟ ᱫᱮᱭᱟ᱾ ᱚᱱᱟ ᱥᱟᱶᱛᱮ ᱚᱱᱟ ᱡᱟᱦᱟᱸ 14 ᱫᱤᱱ, 27 ᱚᱠᱴᱳᱵᱚᱨ ᱠᱷᱚᱱ 9 ᱱᱚᱵᱷᱮᱢᱵᱚᱨ ᱫᱷᱟᱹᱵᱤᱡ, ᱱᱚᱣᱟ 14 ᱫᱤᱱ ᱡᱟᱛᱮ ᱥᱠᱩᱞ ᱨᱮ ᱟᱵᱚᱭ ᱵᱮᱵᱚᱦᱟᱨ ᱦᱚᱪᱚ ᱟᱵᱚᱱ ᱢᱟ, ᱱᱚᱣᱟ ᱵᱟᱠᱷᱨᱟ ᱛᱮ ᱟᱞᱳᱪᱚᱱᱟ ᱯᱚᱨᱡᱟᱞᱳᱪᱚᱱᱟ ᱦᱩᱭᱱᱟ᱾ ᱢᱟᱪᱮᱫ ᱜᱚᱢᱠᱮ ᱟᱹᱰᱤ ᱨᱟᱹᱥᱠᱟᱹ ᱥᱟᱞᱟᱜ ᱟᱵᱚᱣᱟᱜ ᱱᱚᱣᱟ ᱥᱟᱠᱟᱢᱮ ᱟᱛᱟᱝ ᱠᱮᱫᱟᱭ ᱮᱵᱚᱝ ᱚᱸᱰᱮ ᱮᱞᱟᱣ ᱠᱮᱫᱟᱭ, ᱨᱤᱥᱤᱵᱷ ᱠᱟᱛᱮ ᱮᱞᱟᱣ ᱠᱟᱫᱟᱭ᱾ ᱢᱮᱱᱫᱟᱭ, "ᱦᱤᱡᱩᱜ ᱛᱟᱵᱚᱱ ᱯᱮ, ᱜᱚᱲᱚ ᱜᱚᱯᱚᱲᱚᱧ ᱮᱢᱚᱜᱼᱟ᱾" ᱱᱚᱣᱟ ᱠᱷᱟᱹᱛᱤᱨ ᱜᱮ ᱢᱩᱞᱚᱛᱚ ᱛᱮᱦᱮᱧ ᱱᱚᱰᱮ ᱦᱮᱡ ᱦᱩᱭ ᱞᱮᱱᱟ᱾ ᱦᱮᱸ, ᱛᱮᱦᱮᱧ ᱱᱚᱰᱮ ᱡᱟᱦᱟᱸ ᱦᱮᱡ ᱥᱮᱴᱮᱨ ᱦᱩᱭ ᱠᱟᱱᱟ ᱱᱚᱣᱟ ᱱᱤᱛᱩᱲᱤᱭᱟᱹ ᱵᱞᱚᱠ ᱨᱮᱱᱟᱜ ᱱᱚᱣᱟ ᱡᱚᱱᱟᱨᱫᱚᱱᱰᱤ ᱦᱟᱭ ᱥᱠᱩᱞ ᱨᱮ, ᱟᱫᱚ ᱡᱟᱣ ᱥᱮᱨᱢᱟ ᱞᱮᱠᱟᱜᱮ ᱡᱟᱦᱟᱸ ᱥᱟᱱᱛᱟᱲᱤ ᱢᱤᱰᱤᱭᱟᱢ ᱨᱮᱱᱟᱜ ᱡᱟᱦᱟᱸ ᱠᱳᱪᱤᱝ ᱪᱟᱞᱟᱜ ᱠᱟᱱ, ᱱᱮᱥ ᱫᱚ ᱯᱩᱨᱩᱞᱤᱭᱟᱹ ᱡᱮᱞᱟ ᱨᱮᱱᱟᱜ ᱱᱚᱣᱟ ᱱᱤᱛᱩᱲᱤᱭᱟᱹ ᱛᱷᱟᱱᱟ ᱡᱚᱱᱟᱨᱫᱚᱱᱰᱤ ᱦᱟᱭ ᱥᱠᱩᱞ ᱨᱮ ᱦᱟᱸᱜ ᱟᱵᱚ ᱱᱚᱣᱟ ᱵᱚᱱ ᱛᱮᱦᱮᱧ ᱱᱚᱰᱮ ᱯᱟᱨᱢᱤᱥᱚᱱ ᱦᱟᱛᱟᱣ ᱦᱩᱭ ᱞᱮᱱᱟ, ᱦᱟᱛᱟᱣ ᱦᱮᱡ ᱦᱩᱭ ᱞᱮᱱᱟ᱾ ᱟᱫᱚ ᱚᱱᱟᱜᱮ ᱚᱱᱟ ᱨᱤᱥᱤᱵᱷ ᱪᱚ ᱦᱩᱭᱱᱟ, ᱡᱟᱛᱮ 27 ᱛᱟᱹᱨᱤᱠᱷ ᱠᱷᱚᱱ, 27 ᱚᱠᱴᱳᱵᱚᱨ ᱠᱷᱚᱱ 9 ᱱᱚᱵᱷᱮᱢᱵᱚᱨ ᱯᱚᱨᱡᱚᱱᱛᱚ ᱟᱵᱚ ᱱᱚᱰᱮ ᱟᱵᱚ ᱜᱤᱫᱽᱨᱟᱹ ᱠᱚᱵᱚᱱ ᱠᱳᱪᱤᱝ ᱪᱚ ᱫᱟᱲᱮᱭᱟᱠᱚ ᱢᱟ, ᱢᱟᱫᱽᱫᱷᱚᱢᱤᱠ HS ᱡᱟᱦᱟᱸᱭ 24 ᱨᱮᱠᱚ ᱮᱢᱟ᱾ ᱟᱫᱚ ᱚᱱᱟᱜᱮ ᱫᱤᱥᱩᱣᱟᱹ ᱴᱷᱮᱱ ᱱᱮᱦᱚᱨ ᱦᱩᱭᱩᱜ ᱠᱟᱱᱟ, ᱱᱚᱜᱼᱚᱭ ᱞᱮ ᱥᱟᱹᱛ ᱥᱟᱯᱲᱟᱣ ᱠᱮᱫᱟ, ᱢᱟ ᱮᱱᱠᱷᱟᱱ ᱟᱫᱚ ᱛᱮᱭᱟᱨᱚᱜ ᱛᱟᱵᱚᱱ ᱯᱮ᱾ ᱟᱵᱚ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱥᱠᱩᱞ ᱠᱚ ᱢᱮᱱᱟᱜᱼᱟ, ᱢᱟᱫᱽᱫᱷᱚᱢᱤᱠ HS ᱠᱚ ᱮᱢᱮᱫ ᱛᱟᱵᱚᱱᱟ, ᱩᱱᱠᱩ ᱥᱟᱱᱟᱢ TIC ᱠᱚᱴᱷᱮᱱ ᱱᱮᱦᱚᱨ, ᱟᱨ ᱥᱟᱱᱟᱢ ᱟᱵᱚᱨᱮᱱ ᱢᱟᱹᱡᱷᱤ ᱯᱟᱨᱜᱟᱱᱟ ᱥᱮ ᱟᱨ ᱟᱵᱚᱨᱮᱱ ᱡᱟᱦᱟᱸ ᱛᱤᱱᱟᱹᱜ ᱜᱟᱛᱮ ᱜᱟᱶᱛᱟ ᱢᱮᱱᱟᱜ ᱠᱚᱣᱟ, ᱩᱱᱠᱩ ᱥᱟᱱᱟᱢ ᱠᱚᱴᱷᱮᱱ ᱱᱮᱦᱚᱨ, ᱥᱟᱱᱟᱢ ᱫᱩᱜ ᱫᱟᱨᱟᱢ ᱠᱟᱛᱮ ᱱᱚᱰᱮ ᱟᱵᱚ ᱚᱱᱟ ᱛᱟᱹᱨᱤᱠᱷ ᱛᱮᱵᱚᱱ ᱟᱹᱜᱩ ᱠᱚᱢᱟ᱾ ᱟᱨ ᱱᱚᱰᱮ ᱠᱳᱪᱤᱝ ᱨᱮᱱᱟᱜ ᱵᱮᱵᱚᱥᱛᱷᱟ ᱟᱠᱟᱱᱟ, ᱱᱟᱭ ᱱᱟᱯᱟᱭ ᱛᱮᱵᱚᱱ ᱠᱳᱪᱤᱝ ᱠᱟᱛᱮ ᱟᱵᱚᱨᱮᱱ ᱜᱤᱫᱽᱨᱟᱹ ᱪᱮᱠᱟ ᱠᱟᱛᱮ ᱵᱷᱟᱹᱜᱤ ᱠᱚ ᱨᱮᱡᱟᱞᱟ, ᱟᱵᱚ ᱚᱱᱱᱟᱱᱱᱚ ᱡᱟᱦᱟᱸ ᱢᱤᱰᱤᱭᱟᱢ ᱠᱚ ᱢᱮᱱᱟᱜᱼᱟ, ᱚᱱᱟ ᱥᱚᱢᱩᱛᱩᱞᱞᱚ ᱵᱚᱱ ᱨᱮᱡᱟᱞ ᱦᱚᱪᱚ ᱫᱟᱲᱮᱭᱟᱠᱚ ᱢᱟ, ᱱᱚᱣᱟ ᱜᱮ ᱠᱩᱨᱩᱢᱩᱴᱩ ᱠᱟᱛᱮ᱾ ᱠᱟᱛᱮᱫ ᱱᱚᱣᱟ ᱯᱩᱨᱩᱞᱤᱭᱟᱹ ᱡᱮᱞᱟ ᱠᱚᱢᱤᱴᱤ ᱢᱟᱪᱮᱫ ᱥᱮᱢᱞᱮᱫ ᱥᱟᱶ ᱥᱟᱶᱛᱮ ᱥᱮᱱᱴᱨᱟᱞ ᱠᱚᱢᱤᱴᱤ ᱦᱚᱸ ᱱᱚᱣᱟ ᱨᱮ ᱜᱚᱲᱚ ᱜᱚᱯᱚᱲᱚ ᱢᱮᱱᱟᱭᱟ᱾ ᱟᱨ ᱥᱟᱶ ᱥᱟᱶᱛᱮ ᱱᱚᱰᱮᱱ ᱠᱚ ᱢᱟᱹᱡᱷᱤ ᱯᱟᱨᱜᱟᱱᱟ ᱥᱟᱶ ᱥᱟᱶᱛᱮ ᱱᱚᱣᱟ ᱡᱩᱣᱟᱹᱱ ᱢᱚᱦᱚᱞ ᱦᱚᱸ ᱱᱚᱰᱮ, ᱢᱟᱱᱮ ᱱᱚᱰᱮ ᱜᱚᱲᱚ ᱨᱮ ᱢᱮᱱᱟᱭᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾